ᱟᱹᱰᱤ ᱫᱟᱢᱟᱱ ᱠᱩᱠᱞᱤ ᱠᱟᱱᱟ, ᱵᱤᱥᱮᱥ ᱠᱟᱭᱛᱮ ᱱᱤᱭᱟᱹ ᱚᱠᱛᱚ ᱨᱮ ᱟᱹᱰᱤ ᱜᱮ ᱨᱮᱞᱤᱵᱷᱮᱱᱴᱟ᱾ ᱮᱠᱷᱚᱱ ᱵᱷᱳᱴ ᱟᱹᱫᱤᱵᱟᱹᱥᱤ ᱠᱚ ᱚᱠᱚᱭ ᱵᱚᱱ ᱮᱢᱟᱭᱟ, ᱱᱤᱭᱟᱹ ᱠᱩᱠᱞᱤ ᱨᱮᱱᱟᱜ ᱛᱮᱞᱟ ᱫᱚ ᱢᱤᱫ ᱠᱟᱛᱷᱟ ᱛᱮ ᱮᱢ ᱫᱚ ᱟᱹᱰᱤ ᱜᱮ ᱠᱚᱴᱷᱤᱱ ᱜᱮᱭᱟ, ᱟᱹᱰᱤ ᱜᱮ ᱟᱱᱟᱴ ᱜᱮᱭᱟ᱾ ᱪᱮᱫᱟᱜ ᱥᱮ ᱵᱷᱟᱨᱚᱛ ᱵᱚᱨᱥᱚ ᱫᱚ ᱡᱩᱫᱤ ᱟᱵᱚᱱᱟᱜ ᱥᱤᱧᱚᱛ ᱵᱷᱟᱨᱚᱛ ᱫᱤᱥᱚᱢ, ᱱᱚᱣᱟ ᱫᱚ ᱢᱤᱫᱴᱮᱱ ᱰᱮᱢᱳᱠᱨᱮᱴᱤᱠ ᱠᱟᱱᱴᱨᱤ ᱠᱟᱱᱟ᱾ ᱟᱨ ᱰᱮᱢᱳᱠᱨᱮᱴᱤᱠ ᱠᱟᱱᱴᱨᱤ ᱨᱮ ᱱᱚᱜᱼᱚᱭ ᱡᱟᱦᱟᱸ ᱢᱟᱱᱮ ᱵᱷᱳᱴ ᱮᱢ, ᱱᱤᱭᱟᱹ ᱫᱚ ᱥᱟᱱᱟᱢ ᱢᱟᱱᱮ ᱱᱟᱜᱚᱨᱤᱠ ᱠᱚᱣᱟᱜ ᱢᱤᱫᱴᱮᱱ ᱟᱹᱭᱫᱟᱹᱨ ᱠᱟᱱ ᱛᱟᱠᱚᱣᱟ᱾ ᱮᱵᱚᱝ ᱱᱚᱰᱮ ᱫᱚ ᱢᱮᱱ ᱟᱠᱟᱫᱟ ᱠᱚ ᱡᱮ ᱯᱨᱚᱛᱤᱴᱤ ᱵᱷᱟᱨᱚᱛ ᱨᱮᱱ ᱱᱟᱜᱚᱨᱤᱭᱟᱹ ᱠᱚ ᱟᱠᱚᱣᱟᱜ ᱵᱩᱡᱽ ᱛᱮ ᱡᱟᱦᱟᱸ ᱯᱚᱞᱤᱴᱤᱠᱟᱞ ᱯᱟᱨᱴᱤ ᱠᱚ ᱢᱚᱱᱮᱭᱟ ᱩᱱᱤ ᱠᱚ ᱮᱢ ᱫᱟᱲᱮᱭᱟᱜᱼᱟ᱾ ᱢᱮᱱᱠᱷᱟᱱ ᱡᱩᱫᱤ ᱠᱩᱠᱞᱤ ᱦᱤᱡᱩᱜᱼᱟ, ᱟᱹᱫᱤᱵᱟᱹᱥᱤ ᱠᱚ ᱚᱠᱚᱭ ᱵᱷᱳᱴ ᱮᱢ ᱨᱮᱱᱟᱜ ᱞᱟᱹᱠᱛᱤ ᱢᱮᱱᱟᱜᱼᱟ? ᱮᱱᱛᱮ ᱠᱷᱟᱱᱤᱧ ᱢᱮᱱᱟ ᱡᱮ ᱵᱷᱳᱴ ᱮᱢ ᱞᱟᱦᱟ ᱱᱤᱭᱟᱹ ᱢᱟᱱᱮ ᱠᱩᱠᱞᱤ ᱢᱚᱱᱮᱨᱮ ᱛᱟᱨᱠᱚᱜ ᱢᱟ, ᱱᱤᱭᱟᱹ ᱩᱭᱦᱟᱹᱨ ᱵᱚᱦᱚᱜ ᱨᱮ ᱦᱤᱡᱩᱜ ᱢᱟ ᱡᱮ ᱟᱵᱚ ᱚᱠᱚᱭ ᱯᱚᱞᱤᱴᱤᱠᱟᱞ ᱯᱟᱨᱴᱤ ᱡᱩᱫᱤ ᱵᱚᱱ ᱥᱟᱯᱳᱨᱴᱮᱭᱟ, ᱚᱠᱟ ᱞᱮᱠᱟᱱ ᱜᱚᱨᱢᱮᱱᱴ ᱡᱩᱫᱤ ᱛᱮᱦᱤᱧ ᱵᱷᱟᱨᱚᱛ ᱫᱤᱥᱚᱢ ᱨᱮ ᱦᱤᱡᱩᱜᱼᱟ, ᱠᱟᱨᱚᱱ ᱞᱳᱠᱥᱚᱵᱷᱟ ᱤᱞᱮᱠᱥᱚᱱ ᱫᱚ ᱠᱤᱱᱛᱩ ᱠᱳᱱᱳ ᱯᱚᱱᱚᱛ ᱨᱮᱫᱚ ᱠᱳᱱᱳ ᱤᱯᱷᱮᱠᱴ ᱫᱚ ᱵᱟᱝ ᱯᱟᱲᱟᱜᱼᱟ᱾ ᱱᱚᱣᱟ ᱫᱚ ᱢᱟᱱᱮ ᱫᱤᱞᱞᱤ ᱨᱮ ᱡᱟᱦᱟᱸ ᱜᱚᱵᱷᱢᱮᱱᱴ ᱠᱟᱱᱟ, ᱚᱱᱟ ᱥᱮᱱᱴᱨᱟᱞ ᱜᱚᱵᱷᱢᱮᱱᱴ ᱵᱟᱪᱷᱱᱟᱣ ᱨᱮᱱᱟᱜ ᱱᱚᱣᱟ ᱫᱚ ᱤᱞᱮᱠᱥᱚᱱ ᱠᱟᱱᱟ᱾ ᱮᱱᱛᱮ ᱠᱷᱟᱱ ᱟᱵᱚ ᱡᱩᱫᱤ ᱵᱚᱱ ᱧᱮᱞᱟ ᱛᱩᱞᱟᱹ ᱯᱟᱹᱭᱞᱟᱹ ᱠᱟᱛᱮ ᱡᱮ ᱞᱟᱥᱴ 5 ᱤᱭᱟᱨ ᱡᱟᱦᱟᱸ ᱜᱚᱵᱷᱢᱮᱱᱴ ᱢᱮᱱᱟᱭᱟ, ᱮᱠᱷᱚᱱᱳ ᱢᱟᱱᱮ ᱟᱹᱣᱨᱤ ᱱᱟᱣᱟ ᱵᱮᱱᱟᱜᱼᱟ, ᱢᱟᱱᱮ ᱵᱤᱡᱮᱯᱤ᱾ ᱛᱟ ᱵᱤᱡᱮᱯᱤᱭᱟᱜ ᱵᱮᱥ ᱠᱤᱪᱷᱩ ᱯᱚᱞᱤᱥᱤ ᱟᱨᱠᱤ ᱩᱱᱠᱩᱣᱟᱜ ᱟᱹᱰᱤ ᱴᱨᱟᱭᱵᱮᱞ ᱠᱚ ᱵᱤᱨᱳᱫᱷᱤ, ᱢᱟᱱᱮ ᱟᱹᱫᱤᱢ ᱠᱚᱣᱟᱜ ᱵᱤᱨᱳᱫᱷᱤ ᱠᱟᱱᱟ᱾ ᱪᱮᱫ ᱞᱮᱠᱟ ᱡᱩᱫᱤ ᱵᱚᱱ ᱢᱮᱱᱟ ᱡᱮ ᱯᱩᱭᱞᱟᱹ ᱜᱮ ᱢᱮᱱ ᱦᱩᱭᱩᱜᱼᱟ, ᱟᱵᱚᱣᱟᱜ ᱡᱟᱦᱟᱸ ᱟᱵᱚᱣᱟᱜ ᱴᱨᱮᱰᱤᱥᱚᱱ, ᱟᱵᱚᱣᱟᱜ ᱠᱟᱥᱴᱚᱢᱟᱨᱤ ᱞᱚ ᱠᱚ, ᱥᱮ ᱟᱵᱚᱣᱟᱜ ᱫᱷᱚᱨᱚᱢ ᱠᱚ, ᱱᱤᱭᱚᱢ ᱱᱮᱢᱟᱪᱟᱨ ᱠᱚ, ᱟᱵᱚᱣᱟᱜ ᱡᱟᱦᱟᱸ ᱵᱤᱥᱮᱥᱚᱛᱛᱚ ᱢᱮᱱᱟᱜᱼᱟ, ᱱᱮᱜᱼᱮ ᱱᱤᱭᱟᱹ ᱵᱟᱧᱪᱟᱣ ᱟᱹᱰᱤ ᱠᱚᱴᱷᱤᱱᱚᱜ ᱠᱟᱱᱟ ᱡᱩᱫᱤ ᱤᱭᱩᱥᱤᱥᱤ ᱞᱮᱠᱟᱱᱟᱜ ᱢᱤᱫᱴᱮᱱ ᱵᱤᱞ ᱯᱟᱥᱚᱜᱼᱟ, ᱢᱟᱱᱮ ᱯᱟᱥ ᱠᱟᱱᱟ ᱚᱞᱨᱮᱰᱤ, ᱚᱱᱟ ᱞᱟᱹᱜᱩᱜᱼᱟ᱾ ᱵᱤᱡᱮᱯᱤ ᱥᱚᱨᱠᱟᱨ ᱚᱱᱟ ᱠᱤᱱᱛᱩ ᱢᱟᱱᱮ ᱞᱟᱹᱜᱩ ᱟᱠᱟᱫᱟᱭ᱾ ᱛᱟᱦᱞᱮ ᱱᱚᱜᱼᱚᱭ ᱡᱮ ᱮᱱᱟᱨᱥᱤ ᱢᱮᱱ ᱦᱚᱪᱚ, ᱥᱤᱮᱮ ᱢᱮᱱ ᱦᱚᱪᱚ, ᱵᱟ ᱤᱭᱩᱥᱤᱥᱤ ᱢᱮᱱ ᱦᱚᱪᱚ, ᱱᱮᱜᱼᱮ ᱱᱤᱭᱟᱹ ᱠᱚ ᱮᱠᱪᱩᱭᱮᱞᱤ ᱟᱭᱤᱱ ᱫᱚ ᱦᱩᱭᱩᱜ ᱠᱟᱱᱟ ᱪᱮᱫ ᱞᱮᱠᱟ? ᱱᱤᱭᱟᱹ ᱠᱚ ᱟᱭᱤᱱ ᱫᱚ ᱦᱩᱭᱩᱜ ᱠᱟᱱᱟ ᱱᱚᱜᱼᱚᱭ ᱡᱮ ᱟᱹᱫᱤᱵᱟᱹᱥᱤ ᱠᱚ ᱞᱟᱹᱜᱤᱫ ᱡᱟᱦᱟᱸ ᱥᱯᱮᱥᱟᱞ ᱯᱨᱚᱵᱷᱤᱡᱚᱱ ᱢᱮᱱᱟᱜᱼᱟ, ᱱᱚᱣᱟ ᱠᱤᱱᱛᱩ ᱢᱟᱞᱚᱴᱚᱜᱼᱟ᱾ ᱟᱨ ᱱᱚᱣᱟ ᱠᱷᱟᱹᱛᱤᱨ ᱜᱮ ᱡᱩᱫᱤ ᱟᱯᱮ ᱯᱮ ᱧᱮᱞᱟ ᱡᱮ ᱤᱭᱩᱥᱤᱥᱤ ᱠᱤᱱᱛᱩ ᱡᱚᱛᱚ ᱠᱷᱚᱱ ᱵᱮᱥᱤ ᱵᱤᱨᱳᱫᱷ ᱞᱮᱫᱟ ᱠᱚ ᱚᱠᱚᱭ? ᱱᱚᱨᱛᱷ ᱤᱥᱴ ᱨᱮᱱ ᱡᱟᱦᱟᱸᱭ ᱠᱚ ᱢᱟᱱᱮ ᱥᱴᱮᱴ ᱠᱟᱱᱟ ᱠᱚ, ᱟᱥᱟᱢ, ᱢᱚᱱᱤᱯᱩᱨ, ᱢᱮᱜᱷᱟᱞᱚᱭ, ᱛᱨᱤᱯᱩᱨᱟ, ᱢᱤᱡᱳᱨᱟᱢ, ᱱᱟᱜᱟᱞᱮᱱᱰ, ᱱᱚᱜᱼᱚ ᱱᱚᱣᱟ ᱡᱟᱦᱟᱸ ᱠᱟᱱᱟ, ᱱᱚᱜᱼᱚ ᱱᱚᱣᱟ ᱠᱚ ᱵᱤᱥᱟᱞ ᱠᱚ ᱵᱤᱨᱳᱫᱷ ᱞᱮᱫᱟ᱾ ᱛᱚᱠᱷᱚᱱ ᱪᱤᱠᱟᱹ ᱞᱮᱫᱟᱭ? ᱛᱚᱠᱷᱚᱱ ᱠᱤᱱᱛᱩ ᱥᱮᱱᱴᱨᱟᱞ ᱜᱚᱵᱷᱢᱮᱱᱴ, ᱱᱚᱣᱟ ᱵᱟᱲᱟᱭ ᱨᱮᱱᱟᱜ ᱞᱟᱹᱠᱛᱤ ᱠᱟᱱᱟ ᱡᱮ ᱥᱮᱱᱴᱨᱟᱞ ᱜᱚᱵᱷᱢᱮᱱᱴ ᱪᱤᱠᱟᱹ ᱠᱮᱫᱟᱭ? ᱢᱮᱱᱫᱟᱭ ᱤᱭᱩᱥᱤᱥᱤ ᱫᱚ ᱠᱤᱱᱛᱩ ᱱᱚᱨᱛᱷ ᱤᱥᱴ ᱥᱴᱮᱴ ᱡᱟᱦᱟᱸ ᱠᱟᱱᱟ, ᱚᱱᱟ ᱨᱤᱡᱚᱱ ᱨᱮ ᱠᱤᱱᱛᱩ ᱵᱟᱝ ᱞᱟᱹᱜᱩᱜᱼᱟ᱾ ᱮᱱᱛᱮ ᱠᱷᱟᱱ ᱡᱩᱫᱤ ᱵᱚᱱ ᱧᱮᱞᱟ, ᱡᱩᱫᱤ ᱵᱷᱟᱨᱚᱛ ᱨᱮᱱᱟᱜ ᱮᱴᱟᱜ ᱫᱤᱥᱚᱢ ᱠᱚᱨᱮ ᱟᱹᱫᱤᱵᱟᱹᱥᱤ ᱢᱮᱱᱟᱜ ᱠᱚᱣᱟ, ᱛᱟᱦᱞᱮ UCC ᱞᱟᱹᱜᱩ ᱛᱚᱠᱷᱚᱱ ᱜᱮ ᱥᱚᱢᱚᱨᱛᱷᱚᱱ ᱩᱪᱤᱛ ᱠᱟᱱᱟ ᱡᱚᱠᱷᱚᱱ ᱥᱮᱱᱴᱨᱟᱞ ᱜᱚᱵᱷᱚᱨᱱᱢᱮᱱᱴ ᱯᱟᱦᱴᱟ ᱠᱷᱚᱱ ᱥᱯᱚᱥᱴᱚ ᱠᱞᱤᱭᱟᱨᱮᱱᱥ ᱠᱚ ᱮᱢᱟ ᱡᱮ ᱱᱩᱜᱼᱩ ᱱᱩᱠᱩ ᱫᱚ ᱟᱹᱫᱤᱢ ᱡᱟᱹᱛᱤ ᱠᱟᱱᱟ ᱠᱚ, ᱱᱩᱠᱩᱣᱟᱜ ᱡᱟᱦᱟᱸ ᱯᱨᱚᱵᱷᱤᱡᱚᱱ ᱠᱟᱱᱟ, ᱱᱚᱣᱟ ᱯᱨᱚᱵᱷᱤᱡᱚᱱ ᱫᱚ UCC ᱨᱮᱱᱟᱜ ᱵᱟᱦᱨᱮ ᱨᱮ ᱛᱟᱦᱮᱱᱟ᱾ ᱢᱮᱱᱠᱷᱟᱱ ᱥᱮᱱᱴᱨᱟᱞ ᱜᱚᱵᱷᱚᱨᱱᱢᱮᱱᱴ ᱵᱟᱭ ᱠᱚᱨᱟᱣ ᱠᱟᱫᱟ᱾ ᱠᱮᱵᱚᱞ ᱢᱟᱛᱨᱚ ᱱᱚᱨᱛᱷ ᱤᱥᱴ, ᱟᱯᱮ ᱯᱟᱲᱦᱟᱣ ᱯᱮ, ᱱᱚᱣᱟ ᱫᱚᱨᱠᱟᱨ ᱢᱮᱱᱟᱜᱼᱟ᱾ ᱱᱚᱨᱛᱷ ᱤᱥᱴ ᱡᱟᱦᱟᱸ ᱛᱤᱱᱟᱹᱜ ᱥᱴᱮᱴ ᱢᱮᱱᱟᱜᱼᱟ, ᱩᱱᱠᱩ ᱴᱷᱮᱱ ᱠᱤᱱᱛᱩ UCC ᱞᱟᱹᱜᱩ ᱵᱟᱹᱱᱩᱜᱼᱟ᱾ ᱮᱱᱛᱮ ᱠᱷᱟᱱ ᱱᱚᱛᱮ ᱞᱟᱹᱜᱩ ᱨᱮᱱᱟᱜ ᱠᱟᱨᱚᱱ ᱪᱮᱫ ᱠᱟᱱᱟ? ᱱᱚᱛᱮ ᱫᱚ ᱚᱠᱟ ᱨᱮᱪᱚ ᱢᱤᱫᱴᱮᱱ ᱫᱷᱚᱨᱢᱤᱭᱚ ᱟᱜᱨᱟᱥᱚᱱ ᱨᱮᱱᱟᱜ ᱵᱮᱯᱟᱨ ᱢᱮᱱᱟᱜᱼᱟ᱾ NRC ᱠᱷᱟᱱ ᱫᱚ ᱟᱵᱚ ᱟᱹᱫᱤᱢ, ᱡᱟᱦᱟᱸ ᱫᱚ ᱵᱷᱟᱨᱚᱛ ᱵᱚᱨᱥᱚ ᱨᱮᱱ ᱡᱚᱛᱚ ᱟᱹᱫᱤ ᱵᱷᱩᱢᱤᱯᱩᱛᱨᱚ ᱠᱟᱱᱟ ᱵᱚᱱ, ᱟᱵᱚ ᱚᱱᱠᱟ ᱞᱚᱢᱵᱟ ᱞᱟᱭᱤᱱ ᱨᱮ ᱞᱟᱜᱟᱣ ᱵᱚᱱᱟ᱾ ᱱᱤᱭᱟᱹ ᱟᱵᱚᱣᱟᱜ ᱟᱹᱫᱤᱵᱟᱹᱥᱤ ᱠᱚᱣᱟᱜ ᱵᱤᱨᱳᱫᱷ ᱠᱟᱱᱟ᱾ ᱥᱟᱶᱛᱮ ᱡᱩᱫᱤ ᱵᱚᱱ ᱧᱮᱞᱟ, ᱟᱨ ᱢᱩᱪᱟᱹᱫ ᱥᱟᱶᱛᱮ ᱡᱩᱫᱤ ᱵᱚᱱ ᱧᱮᱞᱟ ᱡᱮ ᱚᱱᱟ ᱥᱟᱶᱛᱮ ᱯᱷᱚᱨᱮᱥᱴ ᱠᱚᱱᱡᱟᱨᱵᱷᱮᱥᱚᱱ ᱮᱢᱮᱱᱰᱢᱮᱱᱴ ᱨᱩᱞ, ᱡᱟᱦᱟᱸ ᱫᱚ ᱱᱚᱜᱼᱚᱭ 2023 31 ᱰᱤᱥᱮᱢᱵᱚᱨ ᱠᱷᱚᱱ ᱞᱟᱹᱜᱩᱭᱮᱱᱟ, ᱱᱚᱣᱟ ᱟᱹᱰᱤ ᱵᱷᱚᱭᱚᱝᱠᱚᱨ ᱡᱤᱱᱤᱥ ᱠᱟᱱᱟ᱾ ᱱᱚᱜᱼᱚ ᱱᱚᱣᱟ ᱟᱭᱤᱱ ᱛᱟᱞᱟᱛᱮ ᱟᱵᱚ ᱡᱟᱦᱟᱸ ᱯᱷᱚᱨᱮᱥᱴ ᱨᱟᱭᱤᱴ ᱮᱠᱴ 2006 ᱵᱚᱱ ᱧᱟᱢ ᱟᱹᱜᱩᱭᱮᱫᱟ, ᱚᱱᱟ ᱨᱮᱱᱟᱜ ᱡᱟᱦᱟᱸ ᱠᱚ ᱯᱨᱚᱵᱷᱤᱡᱚᱱ ᱢᱮᱱᱟᱜᱼᱟ, ᱡᱟᱦᱟᱸ ᱟᱹᱭᱫᱟᱹᱨ ᱢᱮᱱᱟᱜᱼᱟ, ᱚᱱᱟ ᱟᱭᱢᱟ ᱜᱮ ᱠᱤᱱᱛᱩ ᱱᱚᱜᱼᱚ ᱱᱚᱣᱟ ᱟᱭᱤᱱ ᱛᱟᱞᱟᱛᱮ ᱠᱤᱱᱛᱩ ᱵᱚᱱᱫᱚ ᱨᱮᱱᱟᱜ ᱠᱚ ᱠᱩᱨᱩᱢᱩᱴᱩ ᱠᱮᱫᱟ᱾ ᱱᱩᱠᱩ ᱟᱹᱰᱤ ᱠᱟᱨᱚᱱ ᱠᱚ ᱩᱫᱩᱜ ᱮᱫᱟ, ᱡᱩᱫᱤ ᱡᱟᱛᱤᱭᱚ ᱱᱤᱨᱟᱯᱚᱛᱛᱟ ᱨᱮᱱᱟᱜ ᱵᱤᱥᱚᱭ ᱛᱟᱦᱮᱱᱟ, ᱡᱩᱫᱤ ᱵᱚᱰᱟᱨ ᱮᱨᱤᱭᱟ ᱛᱟᱦᱮᱱᱟ, ᱛᱟᱦᱚᱞᱮ 100 ᱠᱤᱞᱳᱢᱤᱴᱟᱨ, ᱦᱮᱸ, ᱱᱤᱭᱟᱹ ᱡᱮ ᱟᱭᱤᱱ ᱠᱚ ᱢᱟᱱᱮ ᱠᱚᱨᱟᱣ ᱫᱟᱠᱚ, ᱛᱟᱦᱚᱞᱮ ᱜᱨᱟᱢ ᱥᱚᱵᱷᱟ ᱥᱚᱢᱢᱚᱛᱤ ᱨᱮᱱᱟᱜ ᱫᱚᱨᱠᱟᱨ ᱵᱟᱹᱱᱩᱜᱼᱟ, ᱮᱞᱟᱠᱟ ᱨᱮ EAI report ᱨᱮᱱᱟᱜ ᱫᱚᱨᱠᱟᱨ ᱵᱟᱹᱱᱩᱜᱼᱟ, ᱢᱟᱱᱮ ᱥᱳᱥᱟᱞ ᱤᱢᱯᱮᱠᱴ ᱨᱤᱯᱳᱨᱴ ᱨᱮᱱᱟᱜ ᱫᱚᱨᱠᱟᱨ ᱵᱟᱹᱱᱩᱜᱼᱟ, ᱯᱟᱨᱢᱤᱥᱚᱱ ᱫᱚᱨᱠᱟᱨ ᱵᱟᱹᱱᱩᱜᱼᱟ, ᱠᱳᱱᱳ ᱚᱵᱡᱮᱠᱥᱚᱱ ᱜᱨᱚᱦᱚᱱᱡᱳᱜᱽᱜᱚ ᱵᱟᱝ ᱦᱩᱭᱩᱜᱼᱟ᱾ ᱯᱷᱚᱨᱮᱥᱴ ᱡᱟᱦᱟᱸᱭ ᱢᱮᱱᱟᱜ ᱠᱚᱣᱟ ᱩᱱᱠᱩ, ᱢᱟᱱᱮ ᱡᱟᱦᱟᱸᱭ ᱫᱚ ᱢᱟᱱᱮ ᱯᱷᱚᱨᱮᱥᱴ ᱡᱟᱦᱟᱸᱭ ᱢᱟᱱᱮ ᱚᱯᱷᱤᱥᱟᱨ ᱠᱚ, ᱩᱱᱠᱩᱣᱟᱜ ᱛᱤᱨᱮ ᱫᱚᱢᱮ ᱫᱟᱲᱮ ᱦᱩᱭᱩᱜ ᱠᱟᱱᱟ᱾ ᱮᱢᱚᱱ ᱪᱮᱫ ᱩᱱᱠᱩ ᱪᱮᱠᱟ ᱫᱟᱲᱮᱭᱟᱜᱼᱟ ᱠᱚ, ᱢᱟᱹᱱᱢᱤ ᱠᱚ ᱮᱨᱮᱥᱴ ᱫᱟᱲᱮᱭᱟᱠᱚ ᱠᱚ, ᱡᱮᱞ ᱫᱟᱲᱮᱭᱟᱠᱚ ᱠᱚ, 5 ᱞᱟᱠᱷ ᱴᱟᱠᱟ ᱠᱚ ᱡᱚᱨᱤᱢᱟᱱᱟ ᱫᱟᱲᱮᱭᱟᱠᱚᱣᱟ ᱠᱚ᱾ ᱛᱮ ᱱᱮᱜᱼᱮ ᱱᱤᱭᱟᱹ ᱡᱮ ᱱᱤᱭᱟᱹ ᱠᱚ, ᱱᱤᱭᱟᱹ ᱫᱚ ᱟᱵᱚᱣᱟᱜ ᱡᱚᱞ ᱡᱚᱝᱜᱚᱞ ᱡᱚᱢᱤᱱ, ᱚᱛ ᱦᱟᱥᱟ, ᱱᱤᱭᱟᱹ ᱠᱚ ᱢᱟᱱᱮ ᱵᱤᱨ ᱵᱩᱨᱩ ᱫᱟᱨᱮ ᱱᱟᱹᱲᱤ ᱫᱷᱚᱝᱥᱚ ᱞᱟᱹᱜᱤᱫ, ᱢᱟᱞᱚᱴ ᱞᱟᱹᱜᱤᱫ ᱟᱹᱰᱤ ᱜᱮ ᱵᱷᱚᱭᱚᱝᱠᱚᱨ ᱠᱟᱱᱟ᱾ ᱛᱮ ᱱᱮᱜᱼᱮ ᱱᱤᱭᱟᱹ ᱠᱚᱫᱚ ᱢᱤᱫᱴᱮᱱ ᱤᱢᱯᱮᱠᱴ ᱯᱟᱲᱟᱜ ᱠᱟᱱᱟ ᱟᱵᱚ ᱪᱮᱛᱟᱱ ᱨᱮ᱾ ᱛᱟᱦᱞᱮ ᱟᱵᱚ ᱫᱚ ᱪᱮᱫᱟᱜ ᱱᱚᱣᱟ ᱯᱚᱞᱤᱥᱤ ᱵᱚᱱ ᱥᱚᱢᱚᱨᱛᱷᱚᱱᱟ? ᱟᱨ ᱯᱚᱞᱤᱥᱤ ᱢᱮᱠᱟᱨ ᱚᱠᱚᱭ ᱠᱟᱱᱟᱭ? ᱯᱚᱞᱤᱴᱤᱠᱮᱞ ᱯᱟᱨᱴᱤ ᱠᱟᱱᱟᱭ, ᱜᱚᱵᱷᱢᱮᱱᱴ ᱠᱟᱱᱟᱭ᱾ ᱛᱟᱦᱞᱮ ᱚᱱᱟ ᱜᱚᱵᱷᱢᱮᱱᱴ ᱵᱤᱨᱩᱫᱷ ᱨᱮ ᱟᱵᱚᱣᱟᱜ ᱠᱤᱱᱛᱩ ᱢᱟᱱᱮ ᱢᱤᱫᱴᱮᱱ ᱥᱴᱮᱯ ᱦᱟᱛᱟᱣ ᱞᱟᱹᱠᱛᱤ ᱠᱟᱱᱟ ᱮᱵᱚᱝ ᱵᱷᱳᱴ ᱮᱢ ᱞᱟᱦᱟ ᱵᱤᱵᱮᱪᱚᱱᱟ ᱞᱟᱹᱠᱛᱤ ᱠᱟᱱᱟ᱾ ᱵᱷᱳᱴ ᱫᱚ ᱢᱤᱫᱴᱮᱱ ᱵᱮᱠᱛᱤ ᱯᱟᱨᱥᱚᱱᱟᱞ ᱪᱤᱱᱛᱟᱹ, ᱩᱱᱤ ᱪᱤᱱᱛᱟᱹ ᱠᱟᱛᱮ ᱮᱢᱟ᱾ ᱥᱟᱶ ᱥᱟᱶᱛᱮ ᱮᱠᱮᱱ ᱵᱤᱡᱮᱯᱤ ᱫᱳᱥ ᱮᱢ ᱞᱮᱠᱟ ᱫᱚ ᱵᱟᱝ ᱦᱩᱭᱩᱜᱼᱟ ᱥᱮ, ᱟᱨᱚ ᱯᱟᱨᱴᱤ ᱢᱮᱱᱟᱜ ᱠᱚᱣᱟ᱾ ᱟᱵᱚ ᱡᱩᱫᱤ ᱥᱴᱮᱴ ᱜᱚᱵᱷᱢᱮᱱᱴ ᱨᱮᱵᱚᱱ ᱧᱮᱞᱟ, ᱥᱴᱮᱴ ᱜᱚᱵᱷᱢᱮᱱᱴ ᱡᱟᱦᱟᱸ, ᱚᱸᱰᱮ ᱦᱚᱸ ᱧᱮᱞ ᱦᱩᱭ ᱠᱟᱱᱟ ᱡᱮ ᱴᱷᱤᱠ ᱟᱪᱷᱮ, ᱩᱱᱠᱩ ᱫᱚ ᱢᱟᱱᱮ ᱟᱹᱫᱤᱵᱟᱹᱥᱤ ᱠᱚ ᱞᱟᱹᱜᱤᱫ ᱫᱚ UCC ᱢᱟᱱᱮ ᱵᱟᱝ ᱠᱚ ᱥᱚᱢᱚᱨᱛᱷᱚᱱ ᱫᱟ, ᱤᱭᱟᱹ ᱫᱚ ᱴᱷᱤᱠᱟᱹᱱ ᱜᱮᱭᱟ᱾ ᱢᱮᱱᱠᱷᱟᱱ ᱱᱚᱰᱮ ᱦᱚᱸ ᱡᱩᱫᱤ ᱵᱚᱱ ᱧᱮᱞᱟ ᱡᱮ ᱟᱵᱚ ᱱᱚᱜᱼᱚᱭ ᱫᱮᱣᱪᱟ ᱯᱟᱪᱟᱢᱤ 35ᱴᱤ ᱟᱹᱛᱩ ᱪᱟᱵᱟᱜᱼᱟ, ᱚᱠᱚᱭ ᱠᱚ ᱪᱟᱞᱟᱜ ᱠᱟᱱᱟ? ᱟᱹᱫᱤᱢ ᱠᱚ᱾ ᱱᱚᱜᱼᱚᱭ ᱡᱮ ᱟᱡᱚᱫᱤᱭᱟᱹ ᱵᱩᱨᱩ ᱛᱮᱦᱮᱧ ᱡᱟᱦᱟᱸ ᱨᱮ ᱟᱵᱚ ᱵᱚᱱ ᱜᱟᱞᱢᱟᱨᱟᱣ ᱮᱫᱟ, ᱥᱩᱛᱟᱹᱱ ᱴᱟᱺᱰᱤ, ᱞᱚᱼᱵᱤᱨ ᱵᱟᱹᱭᱥᱤ, ᱚᱱᱟ ᱮᱞᱟᱠᱟ, ᱟᱡᱚᱫᱤᱭᱟᱹ ᱵᱩᱨᱩ ᱨᱮ ᱡᱩᱫᱤ ᱴᱷᱩᱨᱜᱟᱹ ᱯᱟᱢᱯ ᱥᱴᱳᱨᱮᱡᱽ ᱯᱨᱚᱡᱮᱠᱴ ᱦᱩᱭᱩᱜᱼᱟ, ᱵᱟᱫᱩ ᱱᱟᱞᱟ, ᱠᱟᱱᱴᱷᱟᱲ ᱡᱷᱟᱨᱱᱟ, ᱱᱚᱣᱟ ᱠᱚ ᱡᱩᱫᱤ ᱯᱨᱚᱡᱮᱠᱴ ᱦᱩᱭᱩᱜᱼᱟ, ᱟᱨᱚ ᱯᱮᱭᱟ ᱡᱩᱫᱤ ᱦᱩᱭᱩᱜᱼᱟ, ᱛᱟᱦᱚᱞᱮ ᱪᱷᱚᱴᱤ ᱰᱮᱢ ᱦᱩᱭᱩᱜᱼᱟ, ᱯᱨᱟᱭ 11.5 ᱠᱷᱚᱱ 12 ᱞᱟᱠᱷ ᱫᱟᱨᱮ, ᱢᱟᱱᱮ ᱥᱟᱨᱡᱚᱢ ᱫᱟᱨᱮ ᱢᱟᱜᱚᱜᱼᱟ᱾ ᱱᱚᱰᱮ ᱟᱵᱚ ᱟᱛᱩ ᱨᱮᱱ ᱟᱹᱰᱤ ᱩᱛᱟᱹᱨ ᱟᱛᱩ ᱱᱚᱰᱮ ᱢᱟᱱᱮ ᱚᱪᱚᱜ ᱛᱮ ᱦᱩᱭᱩᱜ ᱛᱟᱠᱚᱣᱟ᱾ ᱥᱟᱶᱛᱮ ᱟᱵᱚᱨᱮᱱ ᱱᱚᱜᱼᱚᱭ ᱡᱮ ᱩᱱᱟᱹᱜ ᱜᱟᱱ ᱢᱟᱱᱮ ᱡᱩᱫᱤ ᱠᱚᱨᱟᱣ ᱠᱚ, ᱛᱟᱦᱚᱞᱮ ᱟᱵᱚᱨᱮᱱ ᱱᱩᱠᱩ ᱡᱮ ᱰᱟᱹᱝᱨᱤ, ᱢᱤᱦᱩ, ᱢᱮᱨᱚᱢ ᱚᱠᱟ ᱨᱮᱠᱚ ᱟᱹᱛᱤᱧᱟ? ᱟᱵᱚᱣᱟᱜ ᱪᱟᱥᱵᱟᱥ ᱨᱮ ᱯᱨᱚᱵᱷᱟᱵᱽ ᱯᱟᱲᱟᱜᱼᱟ᱾ ᱱᱚᱜᱼᱚᱭ ᱡᱮ ᱯᱩᱨᱩᱞᱤᱭᱟᱹ ᱡᱮᱞᱟ ᱨᱮ ᱯᱮᱯᱟᱨ ᱠᱚᱵᱚᱱ ᱧᱮᱞ ᱠᱟᱫᱟ, ᱪᱮᱫ ᱠᱚ ᱢᱮᱱᱫᱟ ᱡᱮ ᱡᱚᱞᱚᱥᱛᱚᱨ ᱱᱮᱢᱮ ᱜᱮᱪᱷᱮ, ᱛᱟᱭ ᱡᱚᱞ ᱫᱮᱣᱟ ᱡᱟᱪᱪᱷᱮ ᱱᱟ ᱯᱳᱣᱨᱚᱥᱚᱵᱷᱟᱭ ᱯᱩᱨᱩᱞᱤᱭᱟᱹ᱾ ᱡᱚᱞᱚᱥᱛᱚᱨ ᱪᱤᱠᱟᱹᱛᱮ ᱟᱬᱜᱚᱭᱮᱱᱟ? ᱱᱚᱜᱼᱚ ᱱᱚᱣᱟ ᱡᱮ ᱛᱮᱦᱮᱧ ᱵᱟᱸᱫᱩᱱ ᱡᱩᱫᱤ ᱠᱚ ᱵᱚᱱᱫᱚ ᱠᱟᱜᱼᱟ, ᱠᱟᱱᱴᱷᱟᱲ ᱡᱟᱞ ᱠᱚ ᱵᱚᱱᱫᱚ ᱠᱟᱜᱼᱟ, ᱴᱷᱤᱠ ᱟᱪᱷᱮ, ᱛᱟᱦᱚᱞᱮ ᱪᱤᱠᱟᱹᱜᱼᱟ? ᱟᱵᱚ ᱠᱟᱹᱥᱟᱹᱭ ᱡᱟᱦᱟᱸ ᱠᱟᱱᱟ, ᱚᱱᱟ ᱫᱟᱜ ᱨᱮᱱᱟᱜ ᱥᱳᱨᱥ ᱵᱟᱭ ᱧᱟᱢᱟ᱾ ᱛᱟᱦᱚᱞᱮ ᱫᱟᱜ ᱨᱮᱱᱟᱜ ᱢᱤᱫᱴᱮᱱ ᱞᱮᱭᱟᱨ ᱡᱟᱦᱟᱸ ᱟᱨᱚ ᱟᱬᱜᱚᱱᱟ, ᱯᱩᱨᱩᱞᱤᱭᱟᱹ ᱡᱮᱞᱟ ᱨᱮ ᱫᱟᱜ ᱠᱚᱥᱴᱚ ᱫᱚ ᱵᱷᱩᱜᱟᱹᱜᱼᱟ᱾ ᱥᱟᱶᱛᱮ ᱱᱚᱜᱼᱚᱭ ᱯᱩᱨᱩᱞᱤᱭᱟᱹ ᱴᱮᱢᱯᱟᱨᱮᱪᱟᱨ ᱟᱵᱚ ᱵᱚᱱ ᱧᱮᱞ ᱠᱟᱫᱟ 44 ᱰᱤᱜᱽᱨᱤ ᱦᱩᱭ ᱠᱟᱱᱟ, 45 ᱰᱤᱜᱽᱨᱤ ᱯᱨᱟᱭ ᱦᱩᱭ ᱠᱟᱱᱟ᱾ ᱱᱤᱭᱟᱹ ᱠᱚ ᱡᱩᱫᱤ ᱦᱩᱭᱩᱜᱼᱟ, ᱛᱟᱦᱚᱞᱮ ᱱᱤᱭᱟᱹ ᱠᱷᱟᱱ ᱫᱚ 52 ᱰᱤᱜᱽᱨᱤ ᱦᱩᱭᱩᱜᱼᱟ᱾ ᱚᱠᱚᱭ ᱠᱚᱨᱟᱣ ᱫᱟ ᱱᱚᱣᱟ? State government. ᱛᱟᱦᱚᱞᱮ ᱩᱱᱤᱭᱟᱜ ᱯᱨᱚᱡᱮᱠᱴ ᱨᱮᱦᱚᱸ ᱵᱷᱩᱞ ᱢᱮᱱᱟᱜ ᱛᱟᱭᱟ᱾ ᱛᱟᱦᱚᱞᱮ ᱟᱵᱚ ᱡᱟᱦᱟᱸ ᱵᱚᱱ ᱠᱚᱨᱟᱣᱟ, ᱵᱷᱳᱴ ᱡᱟᱦᱟᱸ ᱵᱚᱱ ᱮᱢᱟ, ᱚᱱᱟ ᱩᱭᱦᱟᱹᱨ ᱵᱷᱟᱵᱽᱱᱟ ᱠᱟᱛᱮ ᱵᱚᱱ ᱮᱢ ᱢᱟ᱾ ᱥᱟᱶᱛᱮ ᱡᱩᱫᱤ ᱵᱚᱱ ᱧᱮᱞᱟ, ᱡᱮᱢᱚᱱ ᱢᱟᱱᱮ ᱟᱵᱚ ᱫᱮᱣᱪᱟ ᱯᱟᱪᱟ ᱨᱮᱱᱟᱜ ᱠᱟᱛᱷᱟ ᱵᱚᱱ ᱞᱟᱹᱭ ᱠᱮᱫᱟ, ᱟᱡᱚᱫᱤᱭᱟᱹ ᱵᱩᱨᱩ ᱨᱮᱱᱟᱜ ᱠᱟᱛᱷᱟ ᱵᱚᱱ ᱞᱟᱹᱭ ᱠᱮᱫᱟ, ᱥᱩᱛᱟᱹᱱ ᱴᱟᱺᱰᱤ ᱢᱟᱨᱚᱢ ᱨᱮᱱᱟᱜ ᱠᱟᱛᱷᱟ ᱵᱚᱱ ᱞᱟᱹᱭ ᱠᱮᱫᱟ, ᱥᱟᱶᱛᱮ ᱱᱚᱜᱼᱚᱭ ᱡᱮ ᱢᱟᱱᱮ ᱫᱷᱚᱨᱚᱢ ᱨᱮᱱᱟᱜ ᱟᱜᱽᱨᱟᱥᱚᱱ ᱦᱩᱭᱩᱜ ᱠᱟᱱᱟ, ᱦᱩᱲᱩ ᱢᱚᱱᱫᱤᱨ ᱠᱚ, ᱱᱮᱜᱼᱮ ᱱᱤᱭᱟᱹ ᱠᱚᱫᱚ ᱴᱮᱠᱟᱣ ᱨᱮᱱᱟᱜ ᱫᱚᱨᱠᱟᱨ ᱛᱟᱦᱮᱸ ᱠᱟᱱᱟ, ᱨᱟᱡᱽᱡᱚ ᱥᱚᱨᱠᱟᱨ ᱫᱚᱨᱠᱟᱨ ᱛᱟᱦᱮᱸ ᱠᱟᱱᱟ᱾ ᱥᱟᱶᱛᱮ ᱨᱟᱡᱽᱡᱚ ᱥᱚᱨᱠᱟᱨᱟᱜ ᱢᱤᱫᱴᱮᱡ ᱠᱟᱛᱷᱟᱧ ᱞᱟᱹᱭᱟ, ᱟᱵᱚ ᱡᱩᱫᱤ ᱵᱚᱱ ᱧᱮᱞᱟ ᱱᱟᱦᱟᱜ ᱚᱠᱛᱚ ᱨᱮ ᱟᱹᱰᱤ ᱢᱟᱨᱟᱝ ᱢᱤᱫᱴᱮᱱ ᱟᱱᱟᱴ ᱥᱤᱨᱡᱟᱹᱣ ᱠᱟᱱᱟ, ᱚᱱᱟ ᱫᱚ ᱦᱩᱭᱩᱜ ᱠᱟᱱᱟ ᱯᱷᱮᱠ ST᱾ ᱮᱢᱚᱱ ᱠᱳᱱᱳ ᱪᱟᱹᱠᱨᱤ ᱵᱟᱹᱱᱩᱜᱼᱟ, ᱮᱢᱚᱱ ᱠᱳᱱᱳ ᱮᱰᱢᱤᱥᱚᱱ ᱵᱟᱹᱱᱩᱜᱼᱟ, ᱪᱟᱦᱮ MBBS ᱦᱩᱭ ᱪᱚ, ᱪᱟᱦᱮ ᱢᱟᱱᱮ ᱯᱚᱞᱤᱴᱮᱠᱱᱤᱠ ᱦᱩᱭ ᱪᱚ, ᱪᱟᱦᱮ ᱠᱚᱞᱮᱡᱽ ᱠᱚᱨᱮ ᱦᱩᱭ ᱪᱚ, ᱤᱭᱩᱱᱤᱵᱷᱟᱨᱥᱤᱴᱤ ᱠᱚᱨᱮ ᱦᱩᱭ ᱪᱚ, ᱪᱟᱹᱠᱨᱤ ᱱᱚᱠᱨᱤ ᱡᱟᱦᱟᱸ ᱨᱮᱜᱮ ᱟᱵᱚ ᱵᱚᱱ ᱧᱮᱞ ᱮᱫᱟ ᱪᱮᱫ, ᱟᱵᱚ ᱡᱟᱦᱟᱸ ᱚᱨᱤᱡᱤᱱᱟᱞ ST ᱠᱟᱱᱟ ᱵᱚᱱ, ᱚᱨᱤᱡᱤᱱᱟᱞ ST ᱧᱩᱛᱩᱢ ᱜᱮ ᱵᱟᱹᱱᱩᱜᱼᱟ᱾ ᱚᱱᱟ ᱡᱟᱭᱜᱟ ᱨᱮ ᱚᱠᱟᱨᱮ ᱢᱚᱱᱰᱚᱞ, ᱥᱟᱣ, ᱢᱟᱦᱟᱛᱚ, ᱱᱩᱠᱩ ᱡᱮ ᱡᱟᱦᱟᱸᱭ ᱫᱚ ᱵᱟᱝ ᱠᱟᱱᱟ ᱠᱚ ᱟᱹᱫᱤᱵᱟᱹᱥᱤ, ᱩᱱᱠᱩ ST ᱟᱜ ᱥᱟᱨᱴᱤᱯᱷᱤᱠᱮᱴ, ᱯᱷᱮᱠ ST certificate ᱦᱟᱛᱟᱣ ᱠᱟᱛᱮ ᱚᱸᱰᱮ ᱪᱟᱹᱠᱨᱤ ᱠᱚ ᱧᱟᱢ ᱮᱫᱟ᱾ ᱱᱚᱰᱮ ᱯᱚᱱᱚᱛ ᱥᱚᱨᱠᱟᱨ ᱢᱤᱫᱴᱮᱱ ᱟᱹᱰᱤ ᱢᱟᱨᱟᱝ ᱮᱠᱴᱤᱵᱷᱤᱴᱤ ᱛᱟᱦᱮᱸ ᱫᱚᱨᱠᱟᱨ ᱛᱟᱦᱮᱸ ᱠᱟᱱ ᱛᱟᱭᱟ, ᱢᱮᱱᱠᱷᱟᱱ ᱯᱚᱱᱚᱛ ᱥᱚᱨᱠᱟᱨ ᱱᱚᱝᱠᱟ ᱵᱟᱭ ᱠᱩᱨᱩᱢᱩᱴᱩ ᱠᱟᱫᱟ᱾ ᱮᱱᱛᱮᱠᱷᱟᱱ ᱯᱚᱱᱚᱛ ᱥᱚᱨᱠᱟᱨ ᱵᱤᱨᱩᱫᱽ ᱨᱮᱦᱚᱸ ᱠᱤᱱᱛᱩ ᱟᱵᱚᱣᱟᱜ ᱩᱭᱦᱟᱹᱨ ᱵᱷᱟᱵᱽᱱᱟ ᱨᱮᱱᱟᱜ ᱞᱟᱹᱠᱛᱤ ᱮᱠᱟᱞ ᱜᱮ ᱢᱮᱱᱟᱜᱼᱟ᱾ ᱩᱱᱠᱩ ᱴᱷᱮᱱ ᱦᱚᱸ ᱰᱤᱢᱟᱱᱰ ᱫᱚᱦᱚ ᱨᱮᱱᱟᱜ ᱟᱨ ᱟᱹᱰᱤ ᱞᱟᱹᱠᱛᱤ ᱛᱟᱦᱮᱸ ᱠᱟᱱᱟ ᱡᱮ ᱥᱟᱱᱛᱟᱲ ᱦᱚᱯᱚᱱ ᱠᱚ ᱟᱠᱚ ᱟᱠᱚ ᱞᱮᱠᱟ ᱠᱟᱛᱮᱫ ᱡᱟᱦᱟᱸ ᱢᱤᱫ ᱥᱚᱢᱚᱭ ᱦᱩᱭ ᱞᱮᱱᱟ, ᱟᱵᱚᱨᱮᱱ ᱫᱤᱥᱚᱢ ᱜᱩᱨᱩ ᱥᱤᱵᱩ ᱥᱚᱨᱮᱱ, ᱢᱟᱨᱟᱝ ᱜᱚᱢᱠᱮ ᱡᱚᱭᱯᱟᱞ ᱥᱤᱝ ᱢᱩᱲᱟ, ᱱᱩᱠᱩ ᱟᱹᱫᱤᱵᱟᱹᱥᱤ ᱠᱚ ᱡᱩᱢᱤᱫ ᱠᱟᱛᱮ ᱟᱠᱚ ᱢᱤᱫᱴᱮᱱ ᱢᱟᱱᱮ ᱥᱮᱯᱟᱨᱮᱴ ᱟᱭᱰᱮᱱᱴᱤᱴᱤ ᱛᱮᱭᱟᱨ ᱞᱟᱹᱜᱤᱫ ᱯᱚᱞᱤᱴᱤᱠᱮᱞ ᱯᱟᱨᱴᱤ ᱠᱚ ᱛᱮᱭᱟᱨ ᱨᱟᱠᱟᱵ ᱞᱮᱫᱟ, ᱞᱟᱹᱲᱦᱟᱹᱭ ᱞᱮᱱᱟ ᱠᱚ ᱟᱹᱰᱤ᱾ ᱚᱱᱠᱟ ᱜᱮ ᱡᱩᱫᱤ ᱟᱵᱚ ᱛᱮᱦᱮᱧ ᱟᱭᱢᱟ ᱜᱚᱱᱚᱴᱷᱚᱱ ᱢᱮᱱᱟᱜ ᱠᱚᱣᱟ, ᱟᱭᱢᱟ ᱟᱹᱰᱤ ᱡᱟᱹᱥᱛᱤ ᱥᱟᱱᱛᱟᱲ ᱢᱮᱱᱟᱜ ᱵᱚᱱᱟ, ᱟᱹᱫᱤᱢ ᱠᱚ ᱢᱮᱱᱟᱜ ᱵᱚᱱᱟ, ᱥᱟᱱᱟᱢ ᱠᱚ ᱡᱩᱢᱤᱫ ᱠᱟᱛᱮ ᱡᱩᱫᱤ ᱯᱮᱨᱟᱞᱟᱞ ᱠᱤᱪᱷᱩ ᱵᱚᱱ ᱪᱤᱱᱛᱟᱹ ᱫᱟᱲᱮᱭᱟᱜᱼᱟ, ᱛᱟᱦᱚᱞᱮ ᱚᱱᱟ ᱵᱳᱫᱷᱚᱭ ᱦᱟᱯᱮᱱ ᱫᱤᱱ ᱨᱮ ᱟᱵᱚ ᱠᱚ, ᱟᱹᱫᱤᱢ ᱠᱚ, ᱟᱵᱚ ᱥᱟᱱᱛᱟᱲ ᱦᱚᱯᱚᱱ ᱠᱚ, ᱠᱷᱮᱨᱣᱟᱞ ᱠᱚ ᱵᱟᱧᱪᱟᱣ ᱰᱟᱦᱟᱨ ᱠᱤᱱᱛᱩ ᱟᱹᱰᱤ ᱱᱟᱯᱟᱭ ᱛᱮ ᱢᱟᱱᱮ ᱛᱮᱭᱟᱨ ᱨᱟᱠᱟᱵ ᱫᱟᱲᱮᱭᱟᱜᱼᱟ ᱵᱚᱞᱮ ᱤᱧ ᱢᱚᱱᱮᱭᱮᱫᱟᱹᱧ᱾ ᱢᱟ ᱮᱱᱠᱷᱟᱱ ᱵᱷᱳᱴ ᱫᱚ ᱮᱢ ᱛᱟᱵᱚᱱ ᱯᱮ, ᱢᱮᱱᱠᱷᱟᱱ ᱵᱷᱳᱴ ᱮᱢ ᱞᱟᱦᱟ ᱡᱟᱦᱟᱸ ᱜᱮ ᱮᱢᱟ ᱠᱚᱯᱮ, ᱢᱮᱱᱠᱷᱟᱱ ᱮᱢ ᱞᱟᱦᱟ ᱢᱤᱫ ᱫᱷᱟᱣ ᱢᱚᱱᱮᱨᱮ ᱠᱩᱠᱞᱤ ᱨᱟᱠᱟᱵ ᱯᱮ, ᱚᱠᱚᱭᱤᱧ ᱮᱢᱟᱭᱟ, ᱪᱮᱫᱟᱜ ᱤᱧ ᱮᱢᱟᱭᱟ, ᱱᱩᱭ ᱥᱚᱨᱠᱟᱨ ᱥᱮᱱᱴᱨᱟᱞ ᱨᱮ ᱫᱩᱲᱩᱵ ᱞᱮᱱᱠᱷᱟᱱ ᱪᱮᱫ ᱠᱷᱚᱛᱤ ᱛᱤᱧᱟᱭ ᱥᱮ ᱵᱩᱜᱤᱜᱼᱟ ᱥᱮ ᱵᱟᱹᱲᱤᱡᱼᱟ? ᱢᱟ ᱮᱱᱠᱷᱟᱱ ᱥᱟᱱᱟᱢ ᱠᱚᱜᱮ ᱡᱚᱦᱟᱨ᱾